ᱦᱟᱭ, ᱡᱷᱚᱛᱚ ᱠᱚᱜᱮ ᱤᱧᱟᱹᱜ ᱤᱭᱩᱴᱩᱵᱽ ᱨᱮ ᱥᱟᱹᱜᱩᱱ ᱫᱟᱨᱟᱢ᱾ ᱟᱨ ᱤᱧ ᱱᱤᱛᱚᱜ ᱛᱮᱦᱮᱧ ᱠᱟᱹᱴᱤᱡ ᱫᱟᱬᱟᱱᱤᱧ ᱦᱮᱡ ᱟᱠᱟᱱᱟ᱾ ᱟᱨ ᱫᱟᱬᱟᱱ ᱱᱚᱣᱟ ᱡᱟᱭᱜᱟᱴᱟᱜ ᱱᱚᱜᱼᱚᱭ ᱤᱧ ᱦᱮᱡ ᱟᱠᱟᱱ ᱜᱤᱭᱟᱹᱧ, ᱛᱚ ᱩᱱ ᱡᱚᱠᱷᱚᱡ ᱫᱚ ᱠᱟᱹᱴᱤᱡ ᱞᱟᱴᱟ ᱛᱟᱦᱮᱸ ᱞᱮᱱᱟ, ᱵᱟᱠᱚ ᱯᱷᱟᱨᱪᱟ ᱟᱠᱟᱫ ᱠᱚ᱾ ᱟᱨ ᱛᱮᱦᱮᱧ ᱫᱚ ᱯᱷᱟᱨᱪᱟ ᱟᱠᱟᱫ ᱠᱚ, ᱫᱟᱨᱮ ᱥᱟᱠᱟᱢ ᱦᱚᱸ ᱨᱚᱦᱚᱲ ᱟᱠᱟᱱᱟ, ᱧᱩᱨ ᱟᱠᱟᱱᱟ ᱟᱹᱰᱤ ᱴᱷᱤᱠ᱾ ᱱᱚᱜᱼᱚᱭ ᱛᱟᱨᱟ ᱜᱚᱴᱟ ᱧᱮᱞ ᱯᱮ, ᱫᱮᱠᱷᱟᱣ ᱟᱯᱮ ᱠᱟᱹᱱᱟᱹᱧ᱾ ᱟᱨᱚ ᱦᱟᱱᱛᱮ ᱫᱚ ᱵᱟᱹᱧ ᱥᱮᱱ ᱟᱠᱟᱱᱟ, ᱚᱱᱛᱮ ᱫᱚ ᱵᱟᱹᱧ ᱪᱟᱞᱟᱜᱼᱟ᱾ ᱟᱨ ᱱᱚᱣᱟ ᱡᱟᱭᱜᱟ ᱨᱮ ᱠᱟᱹᱴᱤᱡ ᱥᱚᱨᱴ ᱵᱷᱤᱰᱤᱭᱳᱧ ᱥᱩᱴ ᱟᱠᱟᱫᱼᱟ᱾ ᱟᱨ ᱱᱚᱜᱼᱚᱭ ᱛᱚᱨᱟ ᱦᱟᱱᱛᱮᱧ ᱫᱮᱠᱷᱟᱣ ᱟᱵᱚᱱ ᱠᱟᱱᱟ ᱡᱮ ᱱᱚᱣᱟ ᱢᱤᱫᱴᱟᱝ ᱯᱷᱟᱨᱟᱢ ᱨᱮᱱᱟᱜ ᱡᱟᱭᱜᱟ ᱜᱮ ᱠᱟᱱᱟ ᱱᱚᱣᱟ ᱦᱚᱸ ᱟᱨᱠᱤ᱾ ᱛᱚ ᱤᱧ ᱱᱤᱛᱚᱜ ᱱᱚᱜᱼᱚᱭ ᱛᱚᱨᱟ ᱡᱩᱛᱟᱹᱧ ᱥᱟᱵ ᱛᱤᱧ ᱞᱮᱜᱮ᱾ ᱡᱩᱛᱟᱹ ᱥᱟᱵ ᱠᱟᱛᱮ ᱤᱧ ᱪᱟᱞᱟᱜ ᱠᱟᱱᱟ, ᱦᱟᱱᱟ ᱫᱷᱟᱨᱮ ᱛᱤᱧ ᱨᱟᱠᱟᱵᱼᱟ᱾ ᱠᱟᱹᱴᱤᱡ ᱠᱟᱴᱟ ᱟᱹᱨᱩᱵ ᱦᱩᱭᱩᱜᱼᱟ, ᱫᱷᱩᱲᱤ ᱠᱟᱹᱱᱟᱹᱧ ᱛᱚ, ᱢᱟᱱᱮ ᱥᱚᱨᱴ ᱵᱷᱤᱰᱤᱭᱳ ᱠᱤᱪᱷᱩ ᱛᱩᱞᱟᱹᱣ ᱠᱟᱜ ᱟᱹᱧ, ᱛᱚ ᱚᱱᱟ ᱨᱮᱫᱚ ᱠᱟᱹᱴᱤᱡ ᱫᱷᱩᱲᱤ ᱠᱟᱹᱱᱟᱹᱧ ᱠᱟᱴᱟ ᱠᱚ, ᱛᱚ ᱚᱱᱟ ᱠᱷᱟᱹᱛᱤᱨ ᱱᱚᱣᱟ ᱡᱩᱛᱟᱹ ᱥᱟᱵ ᱠᱟᱛᱮ ᱪᱟᱞᱟᱜ ᱦᱩᱭᱩᱜ ᱠᱟᱱ ᱛᱤᱧᱟᱹ᱾ ᱟᱨ ᱤᱧ ᱪᱟᱞᱟᱜ ᱠᱟᱱᱟ ᱜᱟᱹᱰᱭᱟᱹ ᱴᱷᱮᱱ, ᱚᱸᱰᱮ ᱠᱟᱴᱟᱧ ᱟᱹᱨᱩᱵᱚᱜᱼᱟ᱾ ᱧᱮᱞᱤᱧ ᱛᱟᱣ ᱚᱸᱰᱮ ᱠᱟᱴᱟᱧ ᱟᱹᱨᱩᱵᱚᱜᱼᱟ᱾ ᱦᱟᱱᱮ ᱛᱟᱨᱟ, ᱦᱟᱱᱟ ᱦᱩᱭᱩᱜ ᱠᱟᱱᱟ ᱜᱟᱹᱰᱭᱟᱹ ᱠᱟᱱᱟ᱾ ᱯᱩᱨᱟᱹ ᱫᱷᱩᱲᱤ ᱛᱮ ᱯᱩᱨᱟᱹ ᱠᱟᱴᱟ ᱚᱵᱚᱥᱛᱟ ᱨᱮᱱᱟᱜ ᱯᱟᱹᱴᱤ ᱦᱚᱸᱧ ᱯᱟᱹᱴᱤ ᱠᱟᱱᱟ᱾ ᱞᱟᱹᱭᱟ ᱠᱚ ᱥᱮ ᱠᱟᱹᱴᱤᱡ ᱤᱭᱟᱹ, ᱢᱟᱱᱮ ᱤᱭᱩᱴᱤᱭᱩᱵᱟᱨ ᱦᱚᱛᱮ ᱜᱮᱞᱮ ᱠᱟᱹᱴᱤᱡ ᱫᱚ ᱠᱷᱟᱹᱴᱱᱤ ᱫᱚ ᱦᱩᱭᱩᱜ ᱜᱮᱭᱟ᱾ ᱛᱚ ᱛᱮᱦᱮᱧ ᱚᱱᱟ ᱠᱷᱟᱹᱴᱱᱤ ᱠᱚᱨᱟᱣ ᱦᱩᱭᱩᱜ ᱠᱟᱱ ᱛᱤᱧᱟᱹ ᱠᱷᱟᱹᱞᱤ ᱠᱟᱴᱟ ᱛᱮ᱾ ᱛᱚ ᱱᱚᱜᱼᱚᱭ ᱛᱟᱨᱟ ᱱᱚᱰᱮ ᱠᱟᱹᱴᱤᱡ ᱠᱟᱴᱟᱧ ᱟᱹᱨᱩᱵᱚᱜᱼᱟ᱾ ᱱᱚᱜᱼᱚᱭ ᱛᱟᱨᱟ, ᱱᱚᱜᱼᱚ ᱱᱚᱰᱮ ᱜᱷᱟᱴ ᱢᱮᱱᱟᱜ ᱟᱹᱱᱤᱡ᱾ ᱮ ᱦᱮ, ᱪᱮᱫ ᱩᱞ ᱥᱟᱠᱟᱢ, ᱩᱞ ᱢᱩᱠᱩᱞᱮ ᱥᱟᱵ ᱟᱠᱟᱫᱼᱟᱭ ᱛᱚ, ᱚᱱᱟ ᱠᱷᱟᱹᱛᱤᱨ ᱡᱟᱹᱥᱛᱤ ᱡᱚᱸᱫᱽᱨᱟ ᱟᱠᱟᱱᱟ᱾ ᱟᱨ ᱵᱚᱸᱜᱟ ᱠᱚᱠᱚ ᱟᱹᱛᱩ ᱟᱠᱟᱫ ᱠᱚᱣᱟ ᱠᱚ᱾ ᱛᱚ ᱱᱚᱰᱮ ᱱᱤᱛᱚᱜ ᱤᱧ ᱟᱹᱨᱩᱵᱚᱜ ᱞᱟᱹᱜᱤᱫᱼᱟ᱾ ᱩᱱ ᱡᱚᱠᱷᱚᱡ ᱫᱚ ᱵᱟᱝ, ᱚᱱᱠᱟ ᱡᱚᱸᱫᱽᱨᱟ ᱵᱟᱝ ᱛᱟᱦᱮᱸ ᱞᱮᱱᱟ᱾ ᱛᱮᱦᱮᱧ ᱫᱚ ᱠᱟᱹᱴᱤᱡ ᱡᱚᱸᱫᱽᱨᱟ ᱜᱮᱭᱟ᱾ ᱟᱨ ᱱᱚᱰᱮ ᱠᱟᱹᱴᱤᱡ ᱠᱟᱴᱟᱧ ᱟᱹᱨᱩᱵᱚᱜᱼᱟ᱾ ᱱᱚᱜᱼᱚᱭ ᱛᱚᱨᱟ ᱱᱚᱰᱮ ᱜᱟᱹᱰᱭᱟᱹ, ᱱᱚᱜᱼᱚᱭ ᱱᱤᱛᱚᱜ ᱤᱧ ᱟᱬᱜᱚᱱ ᱞᱟᱹᱜᱤᱫᱼᱟ᱾ ᱜᱟᱹᱦᱤᱨ ᱜᱮᱭᱟ, ᱡᱟᱹᱥᱛᱤ ᱫᱚ ᱵᱟᱹᱧ ᱟᱬᱜᱚᱱᱟ ᱞᱟᱛᱟᱨ ᱥᱮᱱ, ᱵᱟᱠᱷᱟᱱ ᱫᱚᱧ ᱧᱩᱨᱩᱜᱼᱟ᱾ ᱱᱚᱝᱠᱟ ᱛᱮᱜᱮᱧ ᱟᱹᱨᱩᱵᱚᱜᱼᱟ᱾ ᱱᱚᱛᱮ ᱨᱮ ᱠᱟᱴᱟ ᱟᱹᱨᱩᱵ ᱯᱷᱟᱨᱪᱟᱭᱮᱱ ᱛᱤᱧ, ᱱᱤᱛᱚᱜ ᱟᱨᱚ ᱱᱟᱜ ᱪᱟᱞᱟᱜ ᱦᱩᱭᱩᱜᱼᱟ ᱟᱨ ᱢᱤᱫᱴᱮᱱ ᱡᱟᱭᱜᱟ ᱨᱮ ᱫᱟᱬᱟᱱ ᱜᱮ᱾ ᱛᱚ ᱪᱟᱞᱟᱜ ᱦᱩᱭᱩᱜ ᱠᱟᱱᱟ᱾ ᱛᱚ ᱥᱟᱛᱮ ᱨᱮ ᱛᱟᱦᱮᱱ ᱛᱟᱵᱚ ᱯᱮ ᱟᱨ ᱱᱤᱭᱟᱹ ᱵᱷᱤᱰᱤᱭᱳ ᱠᱚ ᱧᱮᱞ ᱛᱟᱵᱚ ᱯᱮ᱾ ᱵᱟᱯᱮ ᱧᱮᱞᱮᱫᱼᱟ, ᱫᱚᱢᱮ ᱟᱹᱲᱤᱥ ᱜᱤᱧ ᱵᱩᱡᱷᱟᱹᱣᱮᱫᱼᱟ᱾ ᱛᱚ ᱠᱷᱚᱡᱽ ᱠᱟᱹᱱᱟᱹᱧ ᱠᱟᱹᱴᱤᱡ ᱡᱟᱹᱥᱛᱤ ᱠᱟᱛᱮ ᱤᱧᱟᱹᱜ ᱵᱷᱤᱰᱤᱭᱳ ᱴᱟᱜ ᱧᱮᱞ ᱛᱟᱵᱚ ᱯᱮ᱾ ᱟᱨ ᱪᱚᱞᱚ ᱛᱟᱦᱚᱞᱮ ᱠᱷᱟᱱ᱾ ᱱᱚᱜᱼᱚᱭ ᱛᱟᱨᱟ ᱱᱚᱰᱮ ᱦᱮᱡ ᱦᱩᱭ ᱠᱟᱱᱟ ᱱᱤᱛᱚᱜ, ᱢᱟᱱᱮ ᱦᱟᱱᱟ ᱡᱟᱭᱜᱟ ᱠᱷᱚᱱ ᱦᱮᱡ ᱠᱟᱛᱮ ᱱᱚᱰᱮ ᱦᱮᱡ ᱦᱩᱭ ᱠᱟᱱᱟ᱾ ᱟᱨ ᱱᱚᱣᱟ ᱦᱚᱸ ᱢᱤᱫᱴᱟᱝ ᱯᱷᱟᱨᱟᱢ ᱨᱮᱱᱟᱜ ᱚᱝᱥᱚ ᱠᱟᱱᱟ᱾ ᱛᱚ ᱱᱚᱰᱮ ᱫᱚ ᱱᱚᱜᱼᱚᱭ ᱱᱚᱣᱟ ᱤᱭᱟᱹ ᱟᱲᱟᱜ ᱠᱚ ᱪᱟᱥ ᱟᱠᱟᱫᱼᱟ ᱠᱚ ᱱᱚᱰᱮ᱾ ᱟᱲᱟᱜ ᱤᱧ ᱫᱮᱠᱷᱟᱣ ᱟᱯᱮ ᱠᱟᱱᱟ, ᱧᱮᱞ ᱯᱮ ᱱᱚᱜᱼᱚᱭ᱾ ᱪᱮᱫ ᱟᱲᱟᱜ ᱪᱚᱠᱚ ᱞᱟᱹᱭᱟ, ᱦᱟᱯᱮᱧ ᱞᱟᱹᱭ ᱠᱮᱜᱼᱟ᱾ ᱱᱚᱣᱟ ᱫᱚ ᱦᱩᱭᱩᱜ ᱠᱟᱱᱟ ᱛᱳᱢᱟᱨ ᱵᱟᱨᱥᱤᱧ ᱟᱲᱟᱜ, ᱵᱟᱨᱥᱤᱧ ᱟᱲᱟᱜ ᱠᱟᱱᱟ ᱱᱚᱣᱟ ᱠᱚᱫᱚ᱾ ᱱᱚᱰᱮ ᱠᱚ ᱪᱟᱥ ᱟᱠᱟᱫᱼᱟ ᱠᱚ᱾ ᱟᱨ ᱱᱚᱰᱮ ᱱᱩᱠᱩ ᱱᱚᱰᱮ ᱠᱚᱜ ᱦᱚᱸᱠᱚ ᱦᱮᱡ ᱟᱠᱟᱱᱟ ᱠᱚ᱾ ᱟᱹᱰᱤ ᱫᱤᱱ ᱯᱚᱨ ᱱᱚᱣᱟ ᱡᱟᱭᱜᱟ ᱦᱮᱡ ᱦᱩᱭᱱᱟ᱾ ᱢᱟᱲᱟᱝ ᱫᱚ ᱱᱚᱣᱟ ᱠᱚᱨᱮ ᱫᱚᱢᱮ ᱞᱟᱴᱟ ᱛᱟᱦᱮᱸ ᱞᱮᱱᱟ, ᱢᱟᱱᱮ ᱦᱚᱲ ᱵᱟᱠᱚ ᱦᱤᱡᱩᱜ ᱛᱟᱦᱮᱸᱫ ᱠᱚ᱾ ᱵᱟᱨᱥᱤᱧ ᱟᱲᱟᱜ ᱠᱚ ᱪᱟᱥ ᱟᱠᱟᱫᱼᱟ ᱱᱚᱜᱼᱚᱭ᱾ ᱛᱚ ᱱᱚᱜᱼᱚᱭ ᱧᱮᱞᱮᱫᱼᱟ ᱯᱮ, ᱟᱯᱮ ᱦᱚᱸ ᱡᱩᱫᱤ ᱯᱮ ᱠᱷᱚᱡᱽ ᱠᱷᱟᱱ ᱱᱚᱣᱟ ᱯᱷᱟᱨᱟᱢ ᱵᱷᱤᱛᱤᱨ ᱛᱮ ᱟᱞᱮ ᱥᱮᱱ ᱱᱚᱛᱮ ᱫᱟᱬᱟ ᱦᱤᱡᱩᱜ ᱯᱮ ᱟᱨ ᱧᱮᱞ ᱛᱟᱵᱚ ᱯᱮ ᱱᱚᱣᱟ ᱯᱷᱟᱨᱟᱢ ᱵᱷᱤᱛᱤᱨ ᱴᱟᱜ ᱪᱮᱫ ᱞᱮᱠᱟᱱᱟᱜ ᱡᱟᱭᱜᱟ ᱢᱮᱱᱟᱜᱼᱟ ᱟᱹᱱᱤᱡ ᱢᱮᱱᱛᱮ᱾ ᱥᱤᱛᱩᱝ ᱨᱮ ᱦᱮᱡ ᱦᱩᱭ ᱠᱟᱱᱟ ᱛᱚ, ᱚᱱᱟ ᱠᱷᱟᱹᱛᱤᱨ ᱴᱩᱯᱨᱤ ᱠᱟᱹᱱᱟᱹᱧ ᱟᱨ ᱥᱤᱛᱩᱝ ᱵᱩᱡᱷᱟᱹᱜ ᱠᱟᱱᱟ ᱫᱚᱢᱮ᱾ ᱱᱮᱛᱟᱨ ᱫᱚ ᱦᱚᱲ ᱠᱚᱦᱚᱸ ᱚᱱᱠᱟ ᱫᱚ ᱵᱟᱠᱚ ᱛᱟᱦᱮᱱ ᱜᱮᱭᱟ ᱠᱚ ᱚᱱᱟ ᱠᱚᱨᱮ ᱫᱚ᱾ ᱯᱷᱟᱨᱟᱢ ᱨᱮᱱᱟᱜ ᱚᱝᱥᱚ ᱜᱮ ᱱᱚᱣᱟ ᱠᱚᱫᱚ ᱡᱷᱚᱛᱚ᱾ ᱟᱨ ᱦᱟᱱᱮ ᱛᱟᱨᱟ ᱧᱮᱞ ᱯᱮ, ᱦᱟᱱᱟ ᱫᱚ ᱦᱩᱭᱩᱜ ᱠᱟᱱᱟ ᱯᱚᱞᱟᱥ ᱯᱷᱩᱞ ᱠᱟᱱᱟ, ᱢᱟᱱᱮ ᱫᱟᱨᱮ ᱨᱮ ᱢᱤᱫᱴᱟᱝ ᱵᱟᱨᱭᱟ ᱢᱮᱱᱟᱜ ᱜᱮᱭᱟ ᱦᱟᱱᱮ᱾ ᱟᱨ ᱱᱚᱜᱼᱚᱭ ᱛᱟᱨᱟ, ᱱᱚᱣᱟ ᱦᱚᱸ ᱯᱚᱞᱟᱥ ᱯᱷᱩᱞ ᱜᱮ ᱠᱟᱱᱟ᱾ ᱫᱮᱠᱷᱟᱣ ᱟᱯᱮ ᱠᱟᱹᱱᱟᱹᱧ ᱱᱚᱜᱼᱚᱭ ᱛᱟᱭᱱᱚᱢ ᱛᱮᱱᱟᱜ, ᱧᱮᱞ ᱛᱟᱵᱚ ᱯᱮ᱾ ᱱᱚᱜᱼᱚᱭ, ᱱᱚᱣᱟ ᱫᱚ ᱯᱚᱞᱟᱥ ᱯᱷᱩᱞ ᱠᱟᱱᱟ, ᱦᱩᱭ ᱠᱟᱱᱟ ᱫᱟᱨᱮ ᱨᱮ᱾ ᱟᱨ ᱪᱟᱨᱤᱯᱟᱥᱮ ᱱᱚᱜᱼᱚᱭ ᱛᱟᱨᱟ ᱜᱟᱹᱰᱭᱟᱹ, ᱱᱚᱣᱟ ᱫᱷᱟᱨᱮ ᱦᱚᱸ ᱜᱟᱹᱰᱭᱟᱹ ᱠᱟᱱᱟ᱾ ᱢᱟᱱᱮ ᱱᱮᱛᱟᱨ ᱫᱚ ᱦᱟᱹᱠᱩ ᱠᱚ ᱪᱟᱥᱮᱫ ᱠᱚᱣᱟ ᱠᱚ᱾ ᱱᱚᱣᱟ ᱫᱷᱟᱨᱮ ᱦᱚᱸ ᱜᱟᱹᱰᱭᱟᱹ ᱢᱮᱱᱟᱜᱼᱟ ᱟᱹᱱᱤᱡ᱾ ᱱᱚᱜᱼᱚᱭ ᱮᱠᱫᱚᱢ ᱯᱩᱨᱟᱹ ᱯᱷᱤᱥᱟᱨᱤ ᱠᱚ ᱛᱮᱭᱟᱨ ᱟᱠᱟᱫᱼᱟ ᱠᱚ ᱱᱚᱣᱟ ᱠᱚᱫᱚ᱾ ᱱᱚᱜᱼᱚᱭ ᱛᱟᱨᱟ᱾ ᱩᱯᱷ᱾ ᱠᱟᱹᱴᱤᱡ ᱫᱟᱨᱮ ᱩᱢᱩᱞ ᱨᱮ ᱛᱤᱸᱜᱩ ᱦᱩᱭᱮᱱᱟ, ᱥᱤᱛᱩᱝ ᱜᱮ ᱵᱩᱡᱷᱟᱹᱜ ᱠᱟᱱᱟ, ᱟᱹᱲᱤᱥ ᱜᱮ᱾ ᱟᱨ ᱢᱮᱠᱥᱤᱢᱟᱢ ᱱᱚᱰᱮ ᱡᱟᱦᱟᱸᱭ ᱠᱚ ᱱᱩᱠᱩ ᱠᱚ ᱠᱟᱹᱢᱤ ᱠᱟᱱ ᱫᱚ ᱱᱚᱣᱟ ᱯᱷᱤᱥᱟᱨᱤ ᱨᱮ ᱟᱨᱠᱤ, ᱦᱟᱹᱠᱩ ᱠᱚᱠᱚ ᱪᱟᱥ ᱟᱠᱟᱫ ᱫᱚ, ᱢᱮᱠᱥᱤᱢᱟᱢ ᱱᱚᱰᱮ ᱯᱟᱦᱟᱨᱟ ᱮᱢ ᱜᱮᱭᱟ ᱠᱚ, ᱱᱚᱣᱟ ᱠᱚᱨᱮ ᱜᱮᱠᱚ ᱫᱩᱲᱩᱵ ᱠᱚᱜᱼᱟ ᱠᱚ, ᱫᱩᱲᱩᱵ ᱠᱟᱛᱮ ᱯᱟᱦᱟᱨᱟ ᱠᱚ ᱮᱢᱟ ᱠᱚ᱾ ᱱᱚᱜᱼᱚᱭ᱾ ᱱᱚᱜᱼᱚᱭ ᱧᱮᱞ ᱫᱟᱵᱚᱱ ᱱᱚᱣᱟ ᱫᱷᱟᱨᱮ ᱦᱚᱸ ᱛᱳᱢᱟᱨ ᱜᱟᱹᱰᱭᱟᱹ ᱜᱮ᱾ ᱟᱨ ᱱᱚᱝᱠᱟ ᱛᱮᱫᱚ ᱥᱩᱫᱷᱩ ᱨᱟᱥᱛᱟ ᱟᱨ ᱨᱟᱥᱛᱟ ᱜᱮ ᱪᱟᱞᱟᱣ ᱟᱠᱟᱱᱟ᱾ ᱟᱨ ᱱᱚᱣᱟ ᱛᱮᱫᱚ ᱥᱩᱫᱷᱩ ᱫᱟᱨᱮ ᱠᱚ ᱥᱮᱬᱟ ᱟᱠᱟᱱᱟ ᱱᱚᱣᱟ ᱫᱷᱟᱨᱮ᱾ ᱟᱨ ᱱᱤᱛᱚᱜ ᱪᱟᱞᱟᱜ ᱦᱩᱭᱩᱜᱼᱟ, ᱟᱨᱚ ᱱᱚᱣᱟ ᱥᱚᱡᱟ ᱜᱮ ᱪᱟᱞᱟᱜ ᱦᱩᱭᱩᱜᱼᱟ ᱱᱟᱜ᱾ ᱧᱮᱞ ᱛᱟᱵᱚ ᱯᱮ ᱱᱚᱣᱟ ᱨᱟᱥᱛᱟ ᱛᱤᱱᱟᱹᱜ ᱜᱷᱟᱹᱲᱤᱡ ᱚᱠᱟ ᱥᱮᱱ ᱪᱟᱞᱟᱜ ᱠᱟᱱᱟ, ᱟᱨ ᱥᱟᱶᱛᱮ ᱛᱟᱦᱮᱱ ᱛᱟᱵᱚ ᱯᱮ᱾ ᱪᱮᱫ ᱴᱷᱤᱠ ᱡᱟᱭᱜᱟ ᱨᱮ ᱦᱮᱡ ᱦᱩᱭ ᱠᱟᱱᱟ᱾ ᱢᱟᱡᱷᱮ ᱢᱟᱡᱷᱮ ᱱᱚᱣᱟ ᱠᱚᱨᱮ ᱫᱟᱬᱟᱱ ᱦᱚᱸ ᱦᱮᱡ ᱫᱚᱨᱠᱟᱨ ᱜᱮ, ᱢᱚᱱᱴᱟᱜ ᱯᱷᱨᱮᱥ ᱛᱟᱦᱮᱱᱟ᱾ ᱱᱚᱝᱠᱟᱱ ᱪᱟᱨᱤᱯᱟᱥᱮ ᱥᱩᱫᱷᱩ ᱜᱟᱪᱷ ᱜᱟᱪᱷᱞᱟ ᱟᱨ ᱜᱟᱹᱰᱭᱟᱹ ᱠᱚ ᱢᱮᱱᱟᱜ ᱟᱹᱱᱤᱡ᱾ ᱛᱚ ᱱᱚᱣᱟ ᱵᱷᱤᱰᱤᱭᱳ ᱨᱮᱯᱮ ᱧᱮᱞ ᱠᱮᱫ ᱛᱟᱵᱚᱣᱟ ᱡᱮ ᱤᱧ ᱫᱟᱬᱟᱱᱤᱧ ᱦᱮᱡ ᱟᱠᱟᱱᱟ, ᱟᱨ ᱫᱟᱬᱟᱱ ᱠᱷᱚᱱ ᱢᱟᱱᱮ ᱪᱮᱫ ᱪᱮᱫ ᱡᱤᱱᱤᱥ ᱠᱚᱯᱮ ᱢᱟᱱᱮᱧ ᱫᱮᱠᱷᱟᱣᱟᱫ ᱯᱮᱭᱟ᱾ ᱛᱚ ᱚᱱᱟ ᱠᱚ ᱡᱤᱱᱤᱥ ᱟᱯᱮ ᱦᱚᱸ ᱱᱚᱣᱟ ᱠᱚ ᱡᱟᱭᱜᱟ ᱨᱮ ᱦᱤᱡᱩᱜ ᱛᱟᱵᱚᱱ ᱯᱮ᱾ ᱟᱨ ᱱᱚᱰᱮ ᱠᱟᱹᱴᱤᱡ ᱫᱟᱨᱮ ᱵᱩᱴᱟᱹ ᱨᱤᱧ ᱫᱩᱲᱩᱵ ᱟᱠᱟᱱᱟ ᱤᱧ, ᱢᱟᱱᱮ ᱧᱩᱨ ᱟᱠᱟᱱᱟ ᱛᱚ ᱚᱱᱟ ᱫᱟᱨᱮ ᱨᱮ᱾ ᱟᱨ ᱛᱳᱢᱟᱨ ᱱᱤᱛᱚᱜ ᱤᱧ ᱪᱟᱞᱟᱜ ᱞᱟᱹᱜᱤᱫᱼᱟ ᱚᱲᱟᱜ᱾ ᱛᱚ ᱧᱮᱞ ᱠᱮᱫ ᱛᱟᱵᱚᱣᱟ ᱯᱮ ᱱᱚᱣᱟ ᱵᱷᱤᱰᱤᱭᱳ ᱨᱮ ᱱᱚᱜᱼᱚᱭ ᱛᱚᱨᱟ᱾ ᱛᱚ ᱱᱚᱰᱮ ᱠᱟᱹᱴᱤᱡ ᱱᱚᱜᱼᱚᱭ ᱱᱚᱣᱟ ᱡᱟᱭᱜᱟ ᱦᱚᱸᱧ ᱫᱮᱠᱷᱟᱣ ᱟᱯᱮ ᱠᱟᱱᱟ, ᱧᱮᱞ ᱛᱟᱵᱚ ᱯᱮ ᱱᱚᱜᱼᱚᱭ᱾ ᱟᱨ ᱱᱤᱛᱚᱜ ᱛᱟᱲᱟᱢ ᱟᱠᱟᱫ ᱟᱹᱧ, ᱛᱟᱲᱟᱢ ᱛᱟᱲᱟᱢ ᱛᱮ, ᱛᱚ ᱠᱟᱹᱴᱤᱡ ᱛᱟᱲᱟᱢ ᱦᱚᱸ ᱫᱚᱨᱠᱟᱨ᱾ ᱛᱚ ᱛᱟᱲᱟᱢ ᱛᱟᱲᱟᱢ ᱛᱤᱧ ᱞᱟᱹᱭᱮᱜᱼᱟ ᱡᱮ ᱛᱳᱢᱟᱨ ᱱᱚᱣᱟ ᱵᱷᱤᱰᱤᱭᱳᱴᱟᱜ ᱧᱮᱞ ᱛᱟᱵᱚ ᱯᱮ, ᱟᱨ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱱᱚᱣᱟ ᱡᱟᱭᱜᱟ ᱠᱚ ᱫᱮᱠᱷᱟᱣᱟᱫ ᱯᱮ ᱫᱩᱧ, ᱪᱮᱫ ᱞᱮᱠᱟ ᱯᱮ ᱵᱩᱡᱷᱟᱹᱣ ᱠᱮᱜᱼᱟ ᱯᱮ, ᱟᱨ ᱚᱵᱚᱥᱥᱳᱭ ᱠᱚᱢᱮᱱᱴ ᱥᱮᱠᱥᱚᱱ ᱨᱮ ᱞᱟᱹᱭᱟᱹᱧ ᱛᱟᱵᱚ ᱯᱮ, ᱟᱨ ᱪᱮᱫ ᱞᱮᱠᱟ ᱯᱮ, ᱢᱟᱱᱮ ᱱᱚᱣᱟ ᱡᱟᱭᱜᱟᱴᱟᱜ ᱪᱮᱫ ᱞᱮᱠᱟ ᱧᱮᱞᱚᱜ ᱠᱟᱱᱟ᱾ ᱟᱨ ᱟᱯᱮ ᱦᱚᱸ ᱦᱤᱡᱩᱜ ᱯᱮ ᱫᱟᱬᱟᱱ ᱱᱚᱣᱟ ᱡᱟᱭᱜᱟ ᱠᱚᱨᱮ ᱥᱟᱱᱰᱮ ᱟᱨ ᱥᱟᱱᱰᱮ ᱨᱮ, ᱛᱟᱦᱞᱮ ᱟᱯᱮᱭᱟᱜ ᱢᱚᱱ ᱟᱨ ᱢᱟᱭᱤᱱᱰ ᱦᱚᱸ ᱠᱟᱹᱴᱤᱡ ᱯᱷᱨᱮᱥ ᱛᱟᱦᱮᱱᱟ᱾ ᱛᱚ ᱛᱟᱦᱞᱮ ᱠᱷᱟᱱ ᱱᱤᱛᱚᱜ ᱫᱚ ᱴᱟᱴᱟ, ᱵᱟᱭ ᱵᱟᱭ᱾